ᱡᱚᱦᱟᱨ ᱫᱤᱱᱟᱹᱢ ᱯᱤᱲᱟ, ᱛᱮᱦᱮᱧᱟᱜ ᱫᱟᱢᱟᱱ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱪᱚᱞᱚ ᱵᱚᱱ ᱱᱤᱛ ᱫᱚ ᱫᱟᱢᱟᱱ ᱠᱷᱚᱵᱚᱨ ᱦᱩᱰᱤᱧ ᱛᱮ᱾ ᱦᱩᱭ ᱥᱟᱹᱛ ᱮᱱᱟ ᱥᱟᱹᱨᱤ ᱫᱷᱚᱨᱚᱢ ᱠᱟᱹᱢᱤᱭᱟᱹ ᱣᱟᱨᱠᱥᱚᱯ 20 ᱥᱮᱯᱴᱮᱢᱵᱚᱨ 2021, ᱥᱟᱹᱦᱤᱡᱩᱲᱤ ᱨᱮ ᱥᱟᱹᱨᱤ ᱫᱷᱚᱨᱚᱢ ᱠᱳᱰ ᱠᱚᱢᱤᱴᱤ, ᱵᱟᱸᱠᱩᱲᱟ ᱡᱮᱞᱟ᱾ ᱥᱤᱞᱫᱟᱹ ᱯᱟᱛᱟᱵᱤᱸᱫᱟᱹ ᱱᱮᱥ ᱦᱚᱸ ᱦᱟᱹᱯᱤᱫ ᱮᱱᱟ ᱠᱳᱵᱷᱤᱰ-19 ᱠᱷᱟᱹᱛᱤᱨ ᱯᱨᱚᱥᱟᱥᱚᱱᱟᱜ ᱵᱳᱭᱴᱷᱚᱠ ᱛᱟᱞᱟᱛᱮ᱾ ᱯᱚᱥᱪᱤᱢᱵᱚᱝᱜᱚ ᱥᱚᱨᱠᱟᱨᱟᱜ ᱫᱩᱣᱟᱨᱮ ᱨᱮᱥᱚᱱ ᱠᱟᱹᱢᱤᱦᱚᱨᱟ ᱪᱟᱞᱟᱜ ᱠᱟᱱᱟ᱾ ᱵᱷᱟᱨᱚᱛᱤᱭᱚ ᱡᱚᱱᱚᱛᱟ ᱯᱟᱨᱴᱤᱨ ᱯᱚᱥᱪᱤᱢᱵᱚᱝᱜᱚ ᱥᱚᱵᱷᱟᱯᱚᱛᱤ ᱫᱤᱞᱤᱯ ᱜᱷᱳᱥ ᱵᱚᱫᱚᱞ ᱮᱱᱟᱭ᱾ ᱪᱚᱞᱚ ᱱᱤᱛ ᱫᱚ ᱫᱟᱢᱟᱱ ᱫᱟᱢᱟᱱ ᱠᱷᱚᱵᱚᱨ ᱱᱤᱛ ᱫᱚ ᱢᱟᱲᱟᱝ ᱛᱮ᱾ ᱡᱮᱞᱟ ᱨᱟᱲ ᱮᱠᱟᱰᱮᱢᱤ ᱨᱮ ᱦᱩᱭ ᱥᱟᱹᱛ ᱮᱱᱟ ᱥᱟᱹᱨᱤ ᱫᱷᱚᱨᱚᱢ ᱠᱟᱹᱢᱤᱭᱟᱹ ᱣᱟᱨᱠᱥᱚᱯ᱾ ᱥᱮᱴᱮᱨ ᱛᱟᱦᱮᱸ ᱠᱟᱱᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱱ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ᱾ ᱪᱮᱫ ᱮ ᱢᱮᱱᱫᱟᱭ, ᱟᱸᱡᱚᱢ ᱟᱵᱚᱱ ᱱᱤᱛ ᱫᱚ᱾ ᱧᱮᱞ ᱛᱟᱵᱚᱱᱟ, ᱢᱤᱫ ᱵᱟᱨ ᱠᱟᱹᱴᱤᱡ ᱤᱧ ᱞᱟᱹᱭᱟ᱾ ᱟᱵᱚᱨᱮᱱ ᱵᱚᱸᱜᱟ ᱵᱩᱨᱩ ᱦᱤᱸᱥ ᱢᱮᱱᱟᱜᱼᱟ, ᱟᱵᱚ ᱚᱱᱟ ᱠᱚ ᱦᱤᱲᱤᱧ ᱠᱟᱫᱟ᱾ ᱟᱵᱚ ᱚᱠᱚᱭ ᱵᱚᱸᱜᱟ ᱟᱫᱣᱟ ᱦᱩᱭᱩᱜ ᱛᱤᱧᱟ, ᱚᱠᱚᱭ ᱵᱚᱸᱜᱟ ᱪᱤᱠᱤᱛᱥᱟ ᱦᱩᱭᱩᱜ ᱛᱤᱧᱟ, ᱚᱠᱚᱭ ᱵᱚᱸᱜᱟ ᱢᱟᱫ ᱛᱮ ᱦᱟᱛᱟᱣᱟᱭ, ᱚᱠᱚᱭ ᱵᱚᱸᱜᱟ ᱥᱩᱛᱟᱹᱢ ᱛᱮ ᱦᱟᱛᱟᱣᱟᱭ, ᱚᱠᱚᱭ ᱵᱚᱸᱜᱟ ᱡᱟᱸᱵᱮ ᱥᱮ ᱡᱚᱵᱟᱹᱭ ᱛᱮ ᱦᱟᱛᱟᱣᱟᱭ, ᱱᱚᱣᱟ ᱠᱟᱛᱷᱟ ᱠᱚ ᱵᱟᱲᱟᱭᱟ᱾ ᱚᱠᱟᱨᱮ ᱥᱩᱱᱩᱢ ᱥᱤᱸᱫᱩᱨ ᱪᱟᱞᱟᱜᱼᱟ, ᱚᱠᱟᱨᱮ ᱦᱟᱺᱰᱤ ᱪᱟᱞᱟᱜᱼᱟ, ᱚᱠᱟᱨᱮ ᱴᱟᱢᱟᱠ ᱪᱟᱞᱟᱜᱼᱟ᱾ ᱡᱟᱦᱟᱸ ᱠᱚ ᱵᱚᱸᱜᱟ ᱠᱚ ᱥᱮᱨᱢᱟ ᱯᱩᱨᱤ ᱠᱷᱚᱱ ᱠᱚ ᱩᱰᱩᱠ ᱟᱠᱟᱱ ᱫᱚ, ᱴᱷᱟᱹᱠᱩᱨ ᱥᱤᱨᱡᱚᱱ ᱵᱚᱸᱜᱟ ᱵᱩᱨᱩ ᱢᱚᱧᱪᱚ ᱯᱩᱨᱤ ᱢᱮᱱᱟᱜ ᱠᱚᱣᱟ, ᱟᱵᱚ ᱫᱤᱥᱚᱢ ᱵᱚᱸᱜᱟ ᱠᱟᱱ ᱛᱟᱵᱚᱱ ᱠᱚᱫᱚ, ᱱᱩᱠᱩ ᱫᱚ ᱚᱠᱚᱭ ᱦᱚᱸ ᱟᱫᱣᱟ ᱪᱟᱣᱞᱮ ᱠᱚ ᱟᱹᱠᱷᱨᱤᱧᱟ, ᱱᱩᱠᱩ ᱫᱚ ᱚᱠᱚᱭ ᱦᱟᱺᱰᱤ ᱵᱟᱠᱚ ᱧᱩᱭᱟ᱾ ᱡᱟᱦᱟᱸ ᱞᱮᱠᱟ ᱟᱫᱣᱟ ᱪᱟᱣᱞᱮ ᱦᱩᱭᱩᱜᱼᱟ, ᱚᱸᱰᱮ ᱦᱟᱺᱰᱤ ᱵᱟᱝ ᱠᱚ ᱧᱩᱭᱟ᱾ ᱡᱟᱦᱟᱸ ᱨᱮ ᱛᱤᱠᱤ ᱪᱟᱣᱞᱮ ᱦᱩᱭᱩᱜᱼᱟ, ᱚᱸᱰᱮ ᱜᱮ ᱦᱟᱺᱰᱤ ᱪᱚᱰᱚᱨ ᱦᱩᱭᱩᱜᱼᱟ᱾ ᱡᱟᱦᱟᱸ ᱠᱚ ᱦᱟᱺᱰᱤ ᱠᱚ ᱪᱚᱰᱚᱨᱚᱜᱼᱟ, ᱱᱩᱠᱩ ᱫᱚ ᱯᱟᱛᱲᱟ ᱪᱮᱛᱟᱱ ᱨᱮ ᱴᱷᱟᱹᱠᱩᱨᱟᱜ ᱛᱤ ᱨᱮᱠᱚ ᱛᱤᱧᱟ᱾ ᱱᱩᱠᱩ ᱫᱚ ᱜᱚᱡ ᱜᱩᱨ ᱟᱠᱟᱱ ᱦᱟᱯᱲᱟᱢ ᱵᱚᱸᱜᱟ ᱠᱟᱱᱟ᱾ ᱱᱩᱠᱩ ᱟᱹᱭᱩᱨ ᱞᱟᱹᱜᱤᱫ ᱮᱠᱢᱟᱛᱨᱚ ᱢᱟᱨᱟᱝ ᱵᱩᱨᱩ ᱯᱟᱛᱲᱟ ᱪᱮᱛᱟᱱ ᱨᱮ ᱛᱤᱠᱤ ᱪᱟᱣᱞᱮ ᱨᱮ ᱦᱟᱺᱰᱤ ᱟᱛᱟᱝ᱾ ᱱᱚᱣᱟ ᱠᱷᱟᱹᱛᱤᱨ ᱛᱮ ᱟᱵᱚ ᱡᱚᱛᱚ ᱦᱚᱲ ᱢᱚᱪᱟ ᱵᱚᱱ ᱵᱮᱫ ᱠᱟᱫᱟ, ᱤᱧ ᱦᱚᱧ ᱵᱮᱫ ᱜᱮᱭᱟ᱾ ᱱᱤᱛᱚᱜ ᱫᱚ ᱱᱚᱣᱟ ᱜᱤᱧ ᱵᱮᱫ ᱠᱟᱫᱟ, ᱵᱟᱠᱷᱟᱱ ᱢᱚᱪᱟ ᱵᱟᱝ ᱧᱮᱞᱚᱜ ᱠᱟᱱᱟ, ᱵᱟᱵᱚᱱ ᱜᱟᱞᱢᱟᱨᱟᱣ ᱫᱟᱲᱮᱭᱟᱜᱼᱟ᱾ ᱵᱚᱸᱜᱟ ᱥᱚᱨᱚᱜ ᱠᱟᱛᱮ ᱪᱮᱫ ᱵᱚᱱ ᱱᱩᱠᱩ ᱥᱟᱶ ᱵᱚᱱ ᱜᱟᱞᱚᱪᱟ? ᱚᱱᱟ ᱫᱚ ᱫᱟᱸᱥᱟᱭ ᱨᱮ ᱥᱮᱨᱮᱧ ᱠᱟᱫᱟ ᱠᱚ ᱡᱮ, ᱚᱠᱚᱭ ᱜᱩᱨᱩ ᱩᱰᱟᱹᱣ ᱛᱮ ᱵᱩᱨᱩ ᱠᱚ ᱟᱬᱜᱚᱭᱮ, ᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱤ ᱠᱚ ᱰᱤᱝ ᱨᱮ ᱢᱩᱠᱛᱤ᱾ ᱫᱷᱚᱨᱚᱢ ᱜᱩᱨᱩ ᱩᱨᱟᱹᱞ ᱛᱮ ᱯᱚᱦᱩ ᱫᱚᱠᱚ ᱟᱬᱜᱚᱭᱮᱱ, ᱫᱷᱚᱨᱚᱢ ᱪᱮᱞᱟ ᱛᱟᱦᱮᱱ ᱛᱮ ᱜᱷᱟᱱᱴᱟ ᱵᱟᱲᱮ ᱯᱟᱠᱟᱲᱮ ᱠᱚ ᱛᱮᱦᱮᱧ ᱨᱮ ᱫᱩᱠ ᱮᱱ᱾ ᱚᱱᱠᱟ ᱫᱚ ᱡᱚᱛᱚ ᱜᱩᱨᱩ ᱠᱚ ᱞᱟᱹᱭ ᱠᱚᱣᱟ, ᱱᱩᱠᱩ ᱫᱚ ᱴᱷᱟᱹᱠᱩᱨ ᱚᱝᱥᱚ ᱠᱟᱱᱟ ᱠᱚ, ᱴᱷᱟᱹᱠᱩᱨᱟᱱ ᱠᱚ ᱞᱟᱹᱭ ᱠᱚᱣᱟ᱾ ᱫᱷᱚᱨᱚᱢ ᱜᱩᱨᱩ, ᱠᱟᱹᱢ ᱜᱩᱨᱩ, ᱵᱷᱩᱣᱟᱹᱝ ᱜᱩᱨᱩ, ᱚᱱᱠᱟ 12 ᱜᱚᱴᱟᱝ ᱜᱩᱨᱩ ᱢᱮᱱᱟᱜ ᱠᱚᱣᱟ᱾ ᱛᱚ ᱯᱮᱭᱟ ᱜᱩᱨᱩ ᱧᱩᱛᱩᱢ ᱛᱮᱜᱮ ᱵᱟᱹᱠᱤ ᱮᱴᱟᱜ ᱜᱩᱨᱩ ᱠᱚᱫᱚ 12 ᱜᱚᱴᱟᱝ ᱜᱩᱨᱩ ᱫᱚ ᱧᱟᱢ ᱟᱠᱟᱫᱟ᱾ ᱛᱟᱦᱞᱮ ᱚᱱᱟ ᱨᱮᱱᱟᱜ ᱱᱤᱛᱚᱜ ᱟᱨ ᱚᱱᱟ ᱯᱟᱯ ᱠᱟᱹᱢᱤ ᱦᱮᱡ ᱟᱠᱟᱱᱟ᱾ ᱫᱤᱥᱚᱢᱮ ᱱᱟᱥᱟᱣ ᱮᱫᱟ ᱴᱷᱟᱹᱠᱩᱨ᱾ ᱥᱤᱥᱤᱨᱡᱟᱹᱣᱤᱡ ᱟᱵᱚ ᱥᱟᱱᱛᱟᱲ ᱡᱟᱹᱛᱤ ᱵᱟᱧᱪᱟᱣ ᱨᱮᱱᱟᱜ ᱠᱟᱹᱢᱤ ᱦᱚᱨᱟ ᱴᱷᱟᱹᱠᱩᱨ ᱫᱚᱭ ᱞᱟᱹᱭ ᱴᱷᱤᱠ ᱠᱟᱫᱟ᱾ ᱟᱵᱚ ᱡᱚᱠᱷᱚᱱ ᱱᱚᱣᱟ ᱵᱷᱟᱭᱨᱟᱥ ᱦᱮᱡ ᱮᱱᱟ, ᱤᱧ ᱫᱚ ᱡᱟᱦᱮᱨ ᱵᱷᱤᱛᱨᱤ ᱨᱮᱱ ᱦᱚᱲ ᱠᱟᱹᱱᱟᱹᱧ, ᱥᱟᱹᱨᱤ ᱫᱷᱚᱨᱚᱢ ᱤᱧ ᱪᱟᱨᱪᱟᱣ ᱛᱟᱵᱚᱱᱟ᱾ ᱥᱟᱹᱨᱤ ᱫᱷᱚᱨᱚᱢ ᱵᱟᱹᱭᱥᱤ ᱧᱩᱛᱩᱢᱟᱱ ᱢᱤᱫᱴᱟᱝ ᱫᱷᱚᱨᱚᱢ ᱥᱚᱝᱜᱚᱴᱷᱚᱱ ᱨᱮ ᱤᱧ ᱫᱚ ᱢᱟᱱᱛᱮ ᱠᱟᱹᱱᱟᱹᱧ᱾ ᱚᱱᱟᱛᱮ ᱚᱱᱟ ᱥᱚᱝᱜᱚᱴᱷᱚᱱ ᱠᱷᱚᱱ ᱤᱧ ᱫᱚ ᱥᱟᱹᱨᱤ ᱫᱷᱚᱨᱚᱢ ᱜᱩᱨᱩ ᱵᱟᱵᱟ ᱢᱮᱱᱛᱮ ᱠᱚ ᱩᱯᱟᱫᱷᱤ ᱠᱚ ᱮᱢᱟᱫᱤᱧᱟ᱾ ᱚᱱᱟᱛᱮ ᱤᱧ ᱫᱚ ᱚᱱᱟ ᱥᱟᱹᱨᱤ ᱫᱷᱚᱨᱚᱢ ᱜᱩᱨᱩ ᱠᱟᱛᱷᱟᱧ ᱚᱞᱟ᱾ ᱛᱟᱦᱞᱮ ᱚᱱᱟ ᱡᱟᱦᱮᱨ ᱵᱷᱤᱛᱨᱤ ᱡᱟᱭᱜᱟ ᱨᱮ ᱛᱤᱱᱟᱹᱜ ᱛᱤᱱᱟᱹᱜ ᱡᱟᱦᱮᱨ ᱨᱮ ᱚᱱᱟ ᱟᱞᱮᱭᱟᱜ ᱠᱟᱹᱢᱤ ᱦᱚᱨᱟ ᱢᱮᱱᱟᱜᱼᱟ, ᱩᱱᱟᱹᱜ ᱡᱟᱦᱮᱨ ᱨᱮ, ᱛᱤᱱᱟᱹᱜ ᱛᱤᱱᱟᱹᱜ ᱡᱟᱦᱮᱨ ᱨᱮ ᱡᱟᱦᱮᱨ ᱵᱮᱨᱮᱫ ᱮᱱᱟ, ᱛᱟᱨ ᱢᱚᱫᱽᱫᱷᱮ ᱤᱧ ᱵᱮᱨᱮᱫ ᱟᱠᱟᱱᱟᱹᱧ ᱱᱤᱛᱚᱜ ᱯᱚᱨᱡᱚᱱᱛᱚ 40 ᱠᱷᱟᱱᱟ ᱡᱟᱦᱮᱨ᱾ ᱟᱞᱮᱭᱟᱜ ᱚᱲᱟᱜ ᱛᱟᱦᱮᱸ ᱠᱟᱱᱟ ᱵᱟᱸᱠᱩᱲᱟ ᱡᱮᱞᱟ ᱨᱮᱱᱟᱜ ᱠᱷᱟᱛᱲᱟ ᱜᱷᱟᱴ ᱨᱮ, ᱨᱟᱱᱤᱵᱟᱸᱫᱷ ᱚᱧᱪᱚᱞ ᱨᱮᱱ ᱦᱚᱲ ᱠᱟᱱᱟ᱾ ᱟᱞᱮ ᱨᱮᱱ ᱦᱟᱯᱲᱟᱢ ᱠᱚ ᱞᱟᱡ ᱡᱟᱞᱟᱛᱮ ᱱᱚᱣᱟ ᱱᱟᱢᱟᱞ ᱫᱤᱥᱚᱢ ᱨᱮ ᱦᱮᱡ ᱠᱟᱛᱮ ᱦᱩᱜᱽᱞᱤ ᱨᱮ, ᱵᱚᱨᱫᱷᱚᱢᱟᱱ ᱨᱮᱠᱚ ᱜᱤᱨᱟᱹᱵᱟᱹᱥᱤ ᱠᱟᱱᱟ᱾ ᱛᱟᱦᱞᱮ ᱤᱧ ᱫᱚ ᱱᱟᱢᱟᱞ ᱨᱮ ᱢᱤᱱᱟᱹᱧᱟ, ᱯᱚᱧᱪᱤ ᱜᱨᱟᱢ ᱨᱮ ᱱᱤᱛᱚᱜ ᱜᱤᱨᱟᱹᱵᱟᱹᱥᱤ ᱠᱟᱱᱟ᱾ ᱛᱟᱦᱞᱮ ᱚᱱᱟ ᱮᱞᱟᱠᱟ ᱠᱚᱨᱮ ᱱᱚᱣᱟ ᱡᱟᱦᱮᱨ ᱵᱟᱝ ᱛᱟᱦᱮᱸ ᱠᱟᱱ, ᱛᱟᱦᱞᱮ ᱦᱚᱲ ᱵᱩᱡᱷᱟᱹᱣ ᱠᱟᱛᱮ ᱢᱮᱱ ᱦᱩᱭᱩᱜ ᱠᱟᱱᱟ, ᱜᱨᱟᱥᱨᱩᱴ ᱠᱷᱚᱱᱟᱜ ᱠᱟᱹᱢᱤ ᱥᱟᱵ ᱦᱩᱭ ᱠᱟᱱᱟ 1995 ᱥᱟᱞ ᱠᱷᱚᱱ᱾ ᱡᱮ ᱡᱩᱫᱤ ᱡᱟᱦᱮᱨ ᱵᱟᱝ ᱛᱟᱦᱮᱱᱟ, ᱛᱟᱦᱞᱮ ᱦᱚᱲ ᱪᱮᱫ ᱵᱮᱲᱟ ᱛᱮᱠᱚ ᱛᱟᱦᱮᱱᱟ? ᱡᱩᱫᱤ ᱫᱷᱚᱨᱚᱢ ᱜᱩᱱ ᱜᱮ ᱵᱟᱝ ᱛᱟᱦᱮᱱᱟ, ᱪᱮᱫ ᱨᱮᱠᱚ ᱥᱟᱜᱟᱲᱟᱜᱼᱟ? ᱛᱟᱦᱞᱮ ᱡᱟᱦᱮᱨ ᱵᱮᱨᱮᱫ ᱛᱮ ᱢᱮᱱᱠᱷᱟᱱ ᱯᱟᱹᱨᱥᱤ ᱵᱚᱱ ᱞᱟᱹᱲᱦᱟᱹᱭ ᱠᱮᱫᱟ ᱵᱚᱱ, ᱟᱨ ᱯᱟᱹᱨᱥᱤ ᱛᱮ ᱵᱟᱵᱚᱱ ᱨᱚᱲ ᱞᱮᱫᱟ, ᱟᱵᱚ ᱯᱟᱹᱨᱥᱤ ᱡᱤᱛᱠᱟᱹᱨᱚᱜᱼᱟ? ᱥᱟᱱᱛᱟᱲᱤ ᱯᱟᱹᱨᱥᱤ ᱨᱮ ᱞᱟᱹᱲᱦᱟᱹᱭ ᱠᱮᱫᱟ ᱵᱚᱱ, ᱟᱨ ᱥᱟᱱᱛᱟᱲᱤ ᱯᱟᱹᱨᱥᱤ ᱛᱮ ᱵᱟᱵᱚᱱ ᱨᱚᱲ ᱞᱮᱫᱟ, ᱚᱱᱟ ᱯᱟᱹᱨᱥᱤ ᱡᱤᱛᱠᱟᱹᱨ ᱵᱟᱝ ᱦᱩᱭᱩᱜᱼᱟ᱾ ᱚᱱᱟᱛᱮ ᱯᱨᱚᱫᱷᱟᱱ ᱢᱚᱱᱛᱨᱤ ᱠᱩᱞᱤ ᱞᱮᱫᱮᱭᱟ, "আপনাদের ভাষা স্ক্রিপ্ট আছে?" ᱞᱟᱹᱭ ᱫᱟ, "হ্যাঁ, আছে।" "আপনারা এই ভাষার লোকেরা কথা বলেন?" ᱢᱤᱫᱴᱟᱝ ᱮᱢᱯᱤ ᱞᱟᱹᱭ ᱫᱟᱭ, "সিধু এবং কানহু এই ভাষায় কথা বলতেন", ᱯᱨᱚᱫᱷᱟᱱᱢᱚᱱᱛᱨᱤ ᱠᱟᱣᱩᱱᱥᱤᱞᱤᱝ ᱨᱮᱱᱟᱜ᱾ ᱛᱟᱦᱞᱮ ᱟᱵᱚ ᱫᱷᱚᱨᱚᱢ ᱵᱚᱱ ᱠᱟᱞᱪᱟᱨ ᱠᱮᱫᱟ ᱟᱨ ᱫᱷᱚᱨᱚᱢ ᱫᱟᱹᱵᱤ ᱠᱮᱫᱟ ᱵᱚᱱ ᱠᱳᱨᱴ ᱞᱟᱹᱜᱤᱫ, ᱫᱤᱞᱞᱤ ᱛᱚᱠ ᱵᱚᱱ ᱪᱟᱞᱟᱣ ᱴᱷᱤᱠ ᱠᱮᱫᱟ ᱵᱚᱱ, ᱟᱨ ᱥᱟᱹᱨᱤ ᱫᱷᱚᱨᱚᱢ ᱵᱟᱵᱚᱱ ᱯᱟᱸᱡᱟ ᱞᱮᱫᱟ᱾ ᱟᱵᱚ ᱠᱳᱨᱴ ᱵᱚᱱ ᱧᱟᱢᱟ? ᱵᱟᱵᱚᱱ᱾ ᱛᱟᱦᱞᱮ ᱠᱳᱨᱴ ᱨᱮᱱᱟᱜ ᱫᱟᱹᱵᱤ ᱥᱟᱶ ᱥᱟᱶᱛᱮ ᱡᱟᱛᱮ ᱱᱚᱣᱟ ᱫᱷᱚᱨᱚᱢ ᱨᱮᱱᱟᱜ ᱠᱟᱞᱪᱟᱨ ᱦᱩᱭᱩᱜ, ᱱᱚᱣᱟ ᱮᱠᱫᱚᱢ ᱜᱨᱟᱥᱨᱩᱴ ᱯᱚᱨᱡᱚᱱᱛᱚ ᱞᱟᱛᱟᱨ ᱫᱷᱟᱹᱵᱤᱡ ᱡᱚᱛᱚ ᱵᱚᱱ ᱯᱟᱞᱟᱣ, ᱱᱚᱣᱟ ᱟᱵᱚ ᱫᱟᱭᱤᱛᱛᱚ ᱫᱚᱦᱚ ᱦᱩᱭᱩᱜ ᱛᱟᱵᱚᱱᱟ᱾ ᱢᱤᱫᱴᱟᱝ ᱵᱟᱹᱵᱩ ᱜᱤᱫᱽᱨᱟᱹ ᱞᱟᱹᱭ ᱠᱮᱫᱟ, ᱯᱟᱨᱞᱟᱨ ᱠᱤᱪᱷᱩ ᱚᱠᱟ ᱠᱷᱚᱱᱟᱜ ᱵᱚᱱ? ᱫᱩᱨᱜᱟᱯᱩᱨ? ᱟᱪᱪᱷᱟ, ᱟᱪᱪᱷᱟ, ᱱᱩᱭ ᱯᱟᱨᱥᱟ ᱵᱟᱹᱵᱩ ᱞᱟᱹᱭ ᱠᱮᱫᱟ, ᱯᱨᱮᱠᱴᱤᱠᱟᱞ ᱱᱚᱞᱮᱡᱽ᱾ ᱥᱩᱫᱷᱩ ᱜᱟᱞᱢᱟᱨᱟᱣ ᱦᱩᱭᱩᱜ ᱠᱟᱱ ᱛᱟᱦᱮᱸᱫ᱾ ᱟᱵᱚ ᱱᱚᱜᱼᱚᱭ ᱫᱷᱚᱨᱚᱢ ᱱᱤᱭᱮ ᱵᱚᱱ ᱠᱳᱨᱴ ᱵᱚᱱ ᱠᱚᱭ ᱠᱟᱱᱟ, ᱞᱟᱹᱭ ᱫᱟᱵᱚᱱ, ᱟᱨ ᱢᱤᱫ ᱫᱷᱟᱣ ᱫᱚ ᱦᱚᱲ ᱡᱚᱛᱚ ᱠᱚ ᱦᱤᱱᱫᱩ ᱪᱟᱵᱟᱜ ᱠᱟᱱᱟ᱾ ᱪᱤᱠᱟᱹᱭᱟᱵᱚᱱ? ᱠᱳᱨᱴ ᱫᱚ ᱞᱟᱦᱟ ᱫᱚᱵᱚᱱ ᱥᱟᱯᱲᱟᱣ ᱠᱟᱵᱚᱱ᱾ ᱟᱵᱚ ᱱᱤᱛᱚᱜ ᱧᱮᱞ ᱞᱮᱠᱷᱟᱱ ᱵᱚᱱ, ᱡᱚᱛᱚ ᱦᱚᱲᱟᱜ ᱚᱲᱟᱜ ᱚᱲᱟᱜ ᱨᱮ ᱟᱹᱭᱩᱵ ᱛᱚᱨᱟ ᱠᱷᱟᱱ ᱜᱮ ᱥᱟᱸᱠ ᱵᱟᱡᱟᱜ ᱠᱟᱱᱟ᱾ ᱥᱚᱨᱚᱥᱚᱛᱤ ᱵᱚᱸᱜᱟ ᱦᱮᱡ ᱞᱮᱱᱠᱷᱟᱱ ᱜᱮ ᱥᱟᱱᱛᱟᱲ ᱴᱚᱴᱷᱟ ᱨᱮ ᱢᱟᱹᱡᱷᱤ ᱟᱣᱛᱟ ᱨᱮᱜᱮ ᱚᱸᱰᱮᱱ ᱠᱚ ᱜᱤᱫᱽᱨᱟᱹ ᱠᱚᱣᱟᱜ ᱦᱩᱲᱦᱩᱲᱤ ᱛᱮ ᱦᱟᱲᱟᱢ ᱠᱚ ᱠᱚ ᱥᱟᱦᱟ ᱞᱟᱦᱟ ᱮᱫᱟ, ᱦᱮᱸ, ᱪᱤᱠᱟᱹᱭᱟᱢ, ᱵᱤᱫᱽᱫᱟᱹᱭ ᱫᱟᱠᱚ, ᱥᱚᱨᱚᱥᱚᱛᱤ ᱵᱚᱸᱜᱟ ᱠᱚ ᱜᱚᱡ ᱠᱚᱣᱟ᱾ ᱟᱵᱟᱨ ᱩᱱᱤ ᱥᱚᱨᱚᱥᱚᱛᱤ ᱵᱚᱸᱜᱟ ᱜᱮ ᱮᱠᱫᱚᱢ ᱢᱤᱪᱷᱤᱞ ᱠᱟᱛᱮ ᱴᱟᱢᱟᱠ ᱛᱩᱢᱫᱟᱜ ᱟᱛᱮ ᱮᱠᱫᱚᱢ ᱟᱵᱚᱣᱟᱜ ᱵᱚᱸᱜᱟ ᱫᱟᱨᱟᱢ ᱞᱮᱠᱟ ᱨᱩ ᱠᱟᱛᱮ ᱴᱚᱭᱞᱮᱴ ᱠᱚᱣᱟ ᱠᱚ, ᱞᱟᱜᱽᱲᱮ ᱠᱚ ᱮᱱᱮᱡ ᱮᱫᱟ, ᱪᱤᱠᱟᱹᱭ ᱫᱟᱠᱚ᱾ ᱥᱤᱞᱫᱟᱹ ᱯᱟᱛᱟᱵᱤᱸᱫᱟᱹ ᱱᱮᱥ ᱦᱚᱸ ᱦᱟᱹᱯᱤᱫ ᱛᱟᱦᱮᱸᱭᱮᱱᱟ ᱠᱳᱵᱷᱤᱰ-19 ᱠᱷᱟᱹᱛᱤᱨ ᱯᱨᱚᱥᱟᱥᱚᱱᱟᱜ ᱜᱟᱞᱢᱟᱨᱟᱣ ᱛᱟᱞᱟᱛᱮ᱾ ᱪᱮᱫᱟᱜ ᱥᱮ ᱟᱵᱚ ᱥᱟᱱᱟᱢ ᱦᱚᱲ ᱜᱮᱵᱚᱱ ᱵᱟᱰᱟᱭᱟ, ᱥᱤᱞᱫᱟᱹ ᱯᱟᱛᱟᱵᱤᱸᱫᱟᱹ ᱫᱚ ᱢᱤᱫ ᱧᱩᱛᱩᱢᱟᱱ ᱡᱟᱭᱜᱟ, ᱡᱟᱦᱟᱸ ᱫᱚ ᱵᱷᱟᱨᱚᱛ ᱫᱤᱥᱚᱢ ᱨᱮᱱᱟᱝ ᱥᱟᱱᱟᱢ ᱯᱚᱱᱚᱛ ᱠᱷᱚᱱ ᱜᱮ ᱦᱟᱡᱟᱨ ᱦᱟᱡᱟᱨ ᱥᱟᱱᱛᱟᱲ ᱠᱚ ᱦᱤᱡᱩᱜᱼᱟ᱾ ᱟᱨ ᱦᱚᱸ ᱵᱟᱝᱞᱟᱫᱮᱥ, ᱱᱮᱯᱟᱞ, ᱵᱷᱩᱴᱟᱱ, ᱵᱟᱭᱨᱮ ᱫᱤᱥᱚᱢ ᱠᱷᱚᱱ ᱦᱚᱸ ᱥᱟᱱᱛᱟᱲ ᱠᱚ ᱦᱮᱡ ᱥᱮᱴᱮᱨᱚᱜ ᱜᱮᱭᱟ ᱱᱤᱭᱟᱹ ᱥᱤᱞᱫᱟᱹ ᱯᱟᱛᱟᱵᱤᱸᱫᱟᱹ ᱧᱮᱞ᱾ ᱛᱟᱭ ᱥᱤᱞᱫᱟᱹ ᱯᱟᱴᱟᱵᱤᱸᱫᱟᱹ ᱠᱚᱢᱤᱭᱚ ᱟᱨ ᱯᱨᱚᱥᱟᱥᱚᱱᱟᱜ ᱫᱩᱯᱲᱩᱵ ᱜᱟᱞᱚᱪ ᱛᱟᱞᱟᱛᱮ ᱱᱮᱥ ᱫᱚ ᱥᱤᱞᱫᱟᱹ ᱯᱟᱴᱟᱵᱤᱸᱫᱟᱹ ᱦᱟᱹᱯᱤᱫ ᱫᱚᱦᱚᱭᱮᱱᱟ᱾ ᱯᱚᱥᱪᱤᱢᱵᱚᱝᱜᱚ ᱥᱚᱨᱠᱟᱨ ᱫᱟᱨᱟ ᱟᱭᱢᱟ ᱥᱩᱡᱳᱜᱽ ᱥᱩᱵᱤᱫᱷᱟ ᱜᱮ ᱮᱢ ᱮᱫᱟᱭ, ᱡᱟᱦᱟᱸ ᱫᱚ ᱥᱟᱫᱷᱟᱨᱚᱱ ᱦᱚᱲ ᱦᱚᱯᱚᱱ ᱞᱟᱹᱜᱤᱫ᱾ ᱟᱨ ᱟᱵᱚ ᱵᱚᱱ ᱧᱮᱞ ᱠᱟᱜᱼᱟ ᱫᱩᱣᱟᱨᱮ ᱥᱚᱨᱠᱟᱨ, ᱛᱟᱨᱯᱚᱨ ᱫᱩᱣᱟᱨᱮ ᱨᱮᱥᱚᱱ, ᱟᱨ ᱚᱱᱟ ᱫᱩᱣᱟᱨᱮ ᱨᱮᱥᱚᱱ ᱜᱮ ᱱᱤᱛ ᱫᱚ ᱚᱲᱟᱜ ᱚᱲᱟᱜ ᱥᱩᱨ ᱛᱮ ᱨᱮᱥᱚᱱ ᱠᱚ ᱮᱢ ᱠᱚ ᱪᱷᱩᱴᱟᱹᱣ ᱠᱟᱱᱟ ᱨᱮᱥᱚᱱ ᱰᱤᱞᱟᱨ ᱠᱚ᱾ ᱵᱷᱟᱨᱚᱛᱤᱭᱚ ᱡᱚᱱᱚᱛᱟ ᱯᱟᱨᱴᱤ ᱯᱚᱥᱪᱤᱢ ᱵᱚᱝᱜᱚ ᱥᱚᱵᱷᱟᱫᱷᱤᱯᱚᱛᱤ ᱫᱤᱞᱤᱯ ᱜᱷᱳᱥ ᱵᱚᱫᱚᱞ ᱛᱮ ᱱᱟᱣᱟ ᱥᱚᱵᱷᱟᱯᱚᱛᱤ ᱠᱚ ᱥᱟᱵ ᱥᱚᱡᱷᱮ ᱠᱮᱫᱮᱭᱟ᱾ ᱩᱱᱤ ᱫᱚ ᱦᱩᱭᱩᱜ ᱠᱟᱱᱟᱭ ᱵᱟᱞᱩᱨᱜᱷᱟᱴ ᱨᱤᱱᱤᱡ ᱥᱟᱝᱥᱚᱫ ᱰᱚᱠᱴᱚᱨ ᱥᱩᱠᱟᱱᱛᱚ ᱢᱚᱡᱩᱢᱫᱟᱨ᱾ ᱠᱮᱜᱼᱟ ᱵᱚᱱ ᱛᱮᱦᱮᱧᱟᱜ ᱫᱟᱢᱟᱱ ᱫᱟᱢᱟᱱ ᱠᱷᱚᱵᱚᱨ ᱠᱚᱫᱚ᱾ ᱟᱨᱦᱚᱸ ᱥᱟᱱᱛᱟᱲ ᱠᱚᱣᱟᱜ ᱱᱚᱝᱠᱟ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾